ᱪᱟᱞᱟᱜ ᱵᱤᱱ᱾ ᱞᱟᱭᱤᱠ᱾ ᱡᱚᱦᱟᱨ ᱜᱮ ᱜᱟᱛᱮ ᱠᱚ, ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱫᱮᱞᱟ ᱱᱟᱦᱟᱜ ᱱᱚᱰᱮ ᱢᱤᱫᱴᱮᱱ ᱡᱤᱱᱤᱥ ᱤᱧ ᱫᱮᱠᱷᱟᱣ ᱟᱯᱮ ᱠᱟᱱᱟ, ᱦᱳᱭ ᱪᱮ, ᱚᱱᱟ ᱫᱚ ᱩᱛᱩ ᱡᱤᱱᱤᱥ ᱠᱟᱱᱟ᱾ ᱚᱱᱮ ᱵᱟᱹᱲᱤᱭᱟᱹ ᱧᱮᱞ ᱧᱟᱢᱚᱜ ᱠᱟᱱᱟ ᱪᱮ ᱵᱟᱝᱟ? ᱧᱮᱞ ᱧᱟᱢᱚᱜ ᱠᱟᱱᱟ ᱪᱮ ᱵᱟᱝᱟ? ᱧᱮᱞᱚᱜ ᱠᱟᱱᱟ ᱪᱮ ᱵᱟᱝ? ᱧᱮᱞᱚᱜ ᱠᱟᱱᱟ ᱪᱮ ᱵᱟᱝ? ᱱᱚᱜᱼᱚᱭ ᱱᱤᱡ᱾ ᱱᱚᱜᱼᱚᱭ, ᱱᱚᱜᱼᱚᱭ, ᱱᱚᱜᱼᱚᱭ᱾ ᱧᱮᱞ ᱧᱟᱢ ᱠᱮᱜᱼᱟ ᱯᱮ? ᱱᱚᱜᱼᱚᱭ ᱱᱤᱡ᱾ ᱟᱨ ᱱᱚᱣᱟ ᱥᱟᱠᱟᱢ ᱛᱮᱫ ᱫᱚ ᱯᱩᱨᱟᱹ ᱥᱟᱜᱟᱭ ᱜᱮᱭᱟ᱾ ᱯᱮ ᱯᱩᱱ ᱛᱷᱚᱨ ᱞᱮ ᱡᱚᱢ ᱦᱩᱭ ᱠᱮᱜᱼᱟ ᱞᱮ᱾ ᱢᱤᱫ ᱡᱚᱠᱷᱟ ᱞᱮ ᱩᱛᱩ ᱠᱮᱜᱼᱟ ᱥᱩᱠᱟᱹ ᱥᱟᱞᱟᱜ, ᱟᱨ ᱢᱤᱫ ᱡᱚᱠᱷᱟ ᱫᱚᱞᱮ ᱩᱛᱩ ᱠᱮᱜᱼᱟ, ᱥᱚᱨᱤ, ᱠᱟᱴᱠᱚᱢᱤᱧ ᱞᱟᱹᱭᱮᱜᱼᱟ, ᱜᱚᱸᱜᱷᱟ ᱥᱟᱞᱟᱜ᱾ ᱟᱨ ᱢᱤᱫ ᱡᱚᱠᱷᱟ ᱫᱚᱞᱮ ᱩᱛᱩ ᱠᱮᱜᱼᱟ ᱥᱤᱢ ᱡᱤᱞ ᱥᱟᱞᱟᱜ᱾ ᱟᱹᱰᱤ ᱢᱚᱡᱽ, ᱟᱹᱰᱤ ᱢᱚᱡᱽ ᱥᱤᱵᱤᱞᱟ᱾ ᱟᱨ ᱡᱮᱛᱮ ᱦᱚᱲ ᱫᱚ ᱵᱟᱹᱲᱭᱟᱹ ᱫᱚ ᱵᱟᱠᱚ ᱡᱚᱢᱟ ᱠᱚ᱾ ᱟᱨ ᱢᱮᱱᱟ ᱠᱚ, ᱚᱠᱚᱭ ᱵᱟᱹᱲᱭᱟᱹ ᱠᱚ ᱵᱚᱸᱜᱟᱭᱟ, ᱩᱱᱠᱩ ᱫᱚ ᱵᱟᱹᱲᱭᱟᱹ ᱫᱚ ᱵᱟᱠᱚ ᱡᱚᱢᱟ᱾ ᱟᱨ ᱟᱞᱮ ᱫᱚᱞᱮ ᱡᱚᱢ ᱜᱮᱭᱟ, ᱡᱚᱢ ᱠᱟᱜᱼᱟ ᱞᱮ᱾ ᱟᱨ ᱚᱱᱟ ᱥᱟᱠᱟᱢ ᱧᱮᱞᱛᱮ ᱢᱤᱫᱴᱟᱝ ᱞᱟᱹᱭᱮᱫ ᱛᱟᱵᱚᱱᱟᱹᱧ, ᱦᱳᱭ ᱪᱮ, ᱟᱸᱡᱚᱢᱟᱵᱚᱱ᱾ ᱪᱷᱩᱴᱠᱤ ᱟᱭᱳ ᱫᱩᱞᱟᱹᱲ ᱥᱟᱜᱟᱭ ᱠᱚᱦᱚᱸᱰᱟ ᱟᱲᱟᱜ ᱞᱮᱠᱟ, ᱡᱟᱱᱟᱢ ᱟᱭᱳ ᱫᱩᱞᱟᱹᱲ ᱡᱮᱢᱚᱱ ᱜᱩᱲ ᱜᱚᱛᱚᱢ ᱞᱮᱠᱟ᱾ ᱱᱚᱣᱟ ᱥᱟᱭᱨᱤ ᱟᱸᱡᱚᱢ ᱛᱮ ᱪᱷᱩᱴᱠᱤ ᱟᱭᱳ ᱠᱚ ᱟᱞᱚᱯᱮ ᱟᱹᱲᱤᱥᱚᱜᱼᱟ᱾ ᱱᱚᱣᱟ ᱥᱟᱭᱨᱤ ᱟᱸᱡᱚᱢ ᱛᱮ ᱪᱷᱩᱴᱠᱤ ᱟᱭᱳ ᱠᱚ ᱟᱞᱚᱯᱮ ᱟᱹᱲᱤᱥᱚᱜᱼᱟ᱾ ᱟᱯᱮᱭᱟᱜ ᱢᱩᱞᱭᱚ ᱦᱚᱸ ᱰᱷᱮᱨ ᱜᱮᱭᱟ, ᱪᱮᱫᱟᱜ ᱥᱮ ᱛᱟᱨᱟ ᱟᱠᱟᱱ ᱥᱚᱝᱥᱟᱨ ᱯᱮ ᱪᱟᱹᱞᱩ ᱨᱩᱣᱟᱹᱲ ᱜᱮᱭᱟ, ᱡᱮᱢᱚᱱ ᱵᱟᱯᱮ ᱟᱹᱲᱤᱥᱚᱜᱼᱟ᱾ ᱟᱨ ᱧᱮᱞ ᱫᱟᱲᱮᱭᱟᱜ ᱠᱟᱱᱟ ᱯᱮ, ᱛᱮᱦᱮᱧᱟᱜ ᱯᱟᱜᱚ ᱪᱮᱫ ᱞᱮᱠᱟ ᱠᱩᱦᱲᱤ ᱠᱩᱦᱲᱤ ᱜᱮ ᱧᱮᱞᱚᱜ ᱠᱟᱱᱟ, ᱨᱤᱢᱤᱞ ᱟᱠᱟᱫᱼᱟᱭ᱾ ᱯᱨᱟᱭ ᱛᱤᱥ ᱪᱚ ᱱᱟᱦᱟᱜ ᱫᱟᱜᱟ ᱯᱟᱞᱮᱱᱚᱜ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱟ ᱢᱟᱫ ᱫᱟᱨᱮ ᱛᱤᱱᱟᱹᱜ ᱪᱚᱨᱚᱠ ᱧᱮᱞᱚᱜ ᱠᱟᱱᱟ, ᱥᱟᱠᱟᱢ ᱠᱚ, ᱚᱱᱟ ᱰᱟᱹᱨ ᱠᱚ, ᱠᱟᱹᱴᱤᱡ ᱠᱟᱹᱴᱤᱡ ᱱᱟᱱᱦᱟ ᱱᱟᱱᱦᱟ ᱰᱟᱹᱨ ᱠᱚ ᱛᱤᱱᱟᱹᱜ ᱡᱷᱟᱠᱟᱥ ᱧᱮᱞᱚᱜ ᱠᱟᱱᱟ᱾ ᱚ, ᱢᱤᱫᱴᱟᱝ ᱠᱟᱛᱷᱟ, ᱱᱚᱣᱟ ᱱᱚᱜᱼᱚ ᱱᱚᱰᱮᱱᱟᱜ ᱜᱮ ᱢᱤᱫᱴᱟᱝ, ᱵᱟᱝᱟ, ᱵᱟᱝ, ᱚᱱᱟ ᱫᱚ ᱵᱟᱝ᱾ ᱱᱚᱰᱮ ᱢᱤᱫᱴᱟᱝ ᱠᱚᱥᱪᱮᱱ ᱢᱮᱱᱟᱜ ᱟᱹᱱᱤᱡ, ᱚᱱᱟ ᱠᱚᱥᱪᱮᱱ ᱤᱧ ᱟᱯᱮᱧ ᱠᱩᱞᱤᱭᱮᱫ ᱯᱮ, ᱟᱯᱮ ᱱᱟᱦᱟᱜ ᱚᱱᱟ ᱨᱮᱱᱟᱜ ᱟᱱᱥᱟᱨ ᱞᱟᱹᱭ ᱯᱮ, ᱦᱳᱭ ᱪᱮ, ᱦᱮᱸ? ᱟᱪᱪᱷᱟ, ᱠᱩᱫᱩᱢ ᱨᱮ ᱠᱩᱲᱤᱫ ᱠᱩᱲᱤᱫ, ᱜᱤᱫᱽᱨᱟᱹ ᱨᱮᱫᱚᱭ ᱵᱷᱟᱜᱽᱣᱟ ᱠᱚᱜᱼᱟ ᱟᱨ ᱥᱮᱬᱟ ᱞᱮᱱᱠᱷᱟᱱ ᱫᱚᱭ ᱵᱷᱟᱜᱽᱣᱟ ᱪᱟᱯᱟᱫ ᱜᱤᱰᱤ ᱠᱟᱜᱼᱟ᱾ ᱢᱟ ᱞᱟᱹᱭ ᱯᱮ ᱪᱮᱫ? ᱵᱟᱯᱮ ᱞᱟᱹᱭ ᱫᱟᱲᱮᱭᱟᱜᱼᱟ? ᱩᱱᱟᱹᱜ ᱤᱡᱤ ᱜᱮᱭᱟ, ᱱᱚᱣᱟ ᱥᱚᱠᱛᱚ ᱤᱡᱤ ᱜᱮᱭᱟ᱾ ᱜᱤᱫᱽᱨᱟᱹ ᱥᱚᱢᱚᱭ ᱥᱚᱠᱛᱚ ᱠᱚ ᱠᱩᱫᱩᱢ ᱛᱟᱦᱮᱸᱫ᱾ ᱤᱧ ᱫᱩᱧ ᱞᱟᱹᱭ ᱫᱟᱲᱮᱭᱟᱜ ᱜᱮ ᱛᱟᱦᱮᱸᱫ ᱱᱚᱣᱟ ᱫᱚ, ᱵᱟᱲᱟᱭ ᱜᱮ ᱛᱟᱦᱮᱸᱫ ᱤᱧ᱾ ᱞᱟᱹᱭ ᱯᱮ, ᱞᱟᱹᱭ ᱯᱮ᱾ ᱵᱟᱹᱧ ᱯᱩᱪᱩᱡ ᱯᱮᱭᱟ, ᱵᱟᱯᱮ ᱞᱟᱹᱭ ᱠᱟᱜ ᱠᱷᱟᱱ ᱫᱚ ᱯᱟᱸᱡᱟ ᱦᱟᱛᱮ ᱱᱟᱜ ᱤᱧ ᱠᱩᱫᱟᱹᱣ ᱟᱛᱮ ᱱᱟᱜ ᱤᱧ ᱠᱩᱞᱤ ᱯᱮ ᱜᱮᱭᱟ ᱪᱮᱫ ᱦᱩᱭᱩᱜᱼᱟ ᱱᱚᱣᱟ ᱨᱮᱱᱟᱜ ᱟᱱᱥᱟᱨ᱾ ᱞᱟᱹᱭ ᱯᱮ, ᱞᱟᱹᱭ ᱯᱮ, ᱞᱟᱹᱭ ᱯᱮ ᱵᱚᱭᱦᱟ᱾ ᱟᱞᱚᱯᱮ ᱦᱚᱨᱚᱵᱚᱨᱚᱜᱼᱟ, ᱴᱟᱭᱤᱢ ᱢᱮᱱᱟᱜ ᱜᱮᱭᱟ, ᱞᱟᱹᱭ ᱯᱮ᱾ ᱵᱟᱯᱮ ᱞᱟᱹᱭ ᱫᱟᱲᱮᱭᱟᱜᱼᱟ? ᱱᱚᱜᱼᱚ ᱱᱚᱣᱟ ᱚᱝᱥᱚ, ᱱᱚᱜᱼᱚ ᱱᱚᱣᱟ, ᱱᱚᱜᱼᱚᱭ ᱱᱚᱣᱟ ᱨᱮᱱᱟᱜ ᱟᱱᱥᱟᱨ ᱦᱩᱭᱩᱜ ᱠᱟᱱᱟ ᱱᱚᱜᱼᱚ ᱱᱚᱣᱟ᱾ ᱱᱚᱣᱟ ᱨᱮᱱᱟᱜ ᱟᱱᱥᱟᱨ ᱫᱚ ᱦᱩᱭᱩᱜ ᱠᱟᱱᱟ ᱱᱚᱜᱼᱚ ᱱᱚᱣᱟ ᱛᱮᱫ, ᱱᱚᱜᱼᱚ ᱱᱟ, ᱱᱚᱜᱼᱚᱭ ᱱᱤᱡ, ᱱᱚᱜᱼᱚ ᱱᱟ᱾ ᱟᱨ ᱡᱮᱛᱮ ᱵᱮᱲᱮ ᱦᱮᱞᱛᱟ ᱛᱟᱦᱮᱸ ᱠᱚᱜᱼᱟ ᱥᱮ, ᱩᱱ ᱥᱚᱢᱚᱭ ᱫᱚ ᱱᱚᱜᱼᱚ ᱱᱟ ᱱᱟᱦᱟᱜ ᱱᱤᱛᱚᱜ ᱪᱮᱫ ᱞᱮᱠᱟ ᱯᱚᱴᱚᱢ ᱟᱠᱟᱱᱟ, ᱟᱨ ᱦᱟᱨᱟ ᱞᱮᱱᱠᱷᱟᱱ ᱫᱚ ᱟᱫᱚ ᱚᱱᱟ ᱫᱚ ᱚᱪᱚᱜᱚᱜᱼᱟ ᱱᱟᱦᱟᱜ᱾ ᱱᱚᱜᱼᱚ ᱱᱟ ᱡᱮᱢᱚᱱ ᱱᱚᱜᱼᱚ ᱱᱚᱝᱠᱟ ᱡᱮ ᱚᱪᱚᱜᱚᱜ ᱠᱟᱱᱟ, ᱱᱚᱜᱼᱚ ᱱᱟ ᱪᱮᱫ ᱞᱮᱠᱟ ᱚᱪᱚᱜ ᱮᱱᱟ, ᱱᱚᱜᱼᱚ ᱱᱚᱣᱟ ᱱᱚᱝᱠᱟ ᱜᱮ ᱚᱪᱚᱜᱚᱜᱼᱟ᱾ ᱱᱚᱜᱼᱚ ᱱᱟ ᱠᱚᱨᱮ ᱱᱚᱜᱼᱚᱭ ᱚᱪᱚᱜ ᱟᱠᱟᱱ ᱫᱚ, ᱱᱚᱜᱼᱚ ᱱᱚᱣᱟ, ᱱᱚᱜᱼᱚ ᱱᱚᱣᱟ, ᱱᱚᱜᱼᱚᱭ, ᱱᱚᱜᱼᱚ ᱱᱚᱣᱟ ᱠᱩᱫᱩᱢ ᱟᱠᱚ ᱠᱟᱹᱱᱟᱹᱧ, ᱱᱚᱜᱼᱚ ᱱᱚᱣᱟ, ᱱᱚᱜᱼᱚ ᱱᱚᱣᱟ᱾ ᱦᱳᱭ᱾ ᱱᱚᱝᱠᱟᱧ ᱠᱩᱫᱩᱢ ᱟᱠᱚ ᱠᱟᱱᱟ, ᱠᱩᱫᱩᱢ ᱨᱮ ᱠᱩᱲᱤᱫ ᱠᱩᱲᱤᱫ, ᱜᱤᱫᱽᱨᱟᱹ ᱥᱚᱢᱚᱭ ᱫᱚ ᱵᱷᱟᱜᱽᱣᱟ ᱠᱚᱜᱼᱟ, ᱦᱟᱨᱟ ᱞᱮᱱᱠᱷᱟᱱ ᱫᱚ ᱵᱷᱟᱜᱽᱣᱟ ᱠᱚ ᱪᱟᱯᱟᱫ ᱜᱤᱰᱤ ᱠᱟᱜᱼᱟ᱾ ᱚᱱᱠᱟ ᱪᱮ ᱵᱟᱝᱟ? ᱦᱳᱭ, ᱚᱱᱠᱟ ᱜᱮ᱾ ᱟᱨ ᱚᱠᱟ ᱥᱮᱱᱮᱢ ᱥᱮᱱᱚᱜ ᱠᱟᱱᱟ? ᱦᱮᱸ? ᱚᱦᱚ᱾ ᱥᱟᱠᱨᱟᱛ ᱥᱟᱦᱟᱱ᱾ ᱯᱟᱸᱡᱟ ᱢᱤᱭᱟᱹᱧ ᱥᱮ ᱚᱠᱟ ᱞᱮᱠᱟ? ᱠᱩᱢᱟᱹᱝ ᱮ ᱢᱮᱱ ᱞᱮᱫ ᱛᱟᱦᱮᱸᱫ, ᱪᱟᱞᱟᱜ ᱢᱮ, ᱛᱤᱱᱟᱹᱜ ᱱᱳᱴᱤᱥ ᱮᱢ ᱞᱟᱜᱟᱣ ᱠᱟᱹᱫᱤᱧᱟ, ᱛᱤᱱᱟᱹᱜ ᱫᱚᱯᱷᱟᱢ ᱞᱟᱜᱟᱣ ᱠᱟᱹᱫᱤᱧᱟ᱾ ᱟᱫᱚᱧ ᱢᱮᱛᱟᱭ ᱠᱟᱱᱟ, ᱰᱷᱮᱨ ᱜᱤᱧ ᱞᱟᱜᱟᱣ ᱠᱟᱜ ᱢᱮ ᱞᱟᱜᱟᱣ ᱫᱚ, ᱟᱫᱚ ᱠᱩᱢᱟᱹᱝ ᱠᱟᱱᱟᱢ ᱥᱮ, ᱟᱫᱚ ᱵᱟᱹᱧ ᱴᱟᱭᱤᱢᱚᱜ ᱠᱟᱱᱟ ᱤᱧ ᱦᱚᱸ ᱪᱟᱞᱟᱜ᱾ ᱵᱟᱯᱩ ᱢᱟ ᱟᱹᱰᱤ ᱛᱤᱨᱩᱵ ᱛᱤᱨᱩᱵ ᱮ ᱪᱟᱞᱟᱜ ᱠᱟᱱ ᱫᱚ᱾ ᱦᱟᱭ ᱧᱚᱜ ᱟᱠᱚ ᱢᱮ᱾ ᱪᱮᱫ ᱤᱧ ᱦᱟᱭ ᱟᱠᱚᱣᱟ? ᱞᱟᱭᱤᱵᱷ? ᱵᱟᱹᱦᱩ ᱛᱮᱠᱚ ᱦᱟᱭ ᱟᱠᱚ ᱵᱤᱱ ᱢᱟ᱾ ᱧᱮᱞ ᱞᱮᱠᱚ ᱜᱮ᱾ ᱚᱠᱟᱨᱮᱢ ᱧᱮᱞ ᱠᱚᱣᱟ? ᱚᱱᱛᱮ ᱨᱮᱜᱮ ᱠᱮᱢᱨᱟ ᱫᱚ ᱢᱮᱱᱟᱜ ᱟᱹᱱᱤᱡ᱾ ᱵᱮᱠ ᱠᱮᱢᱨᱟ ᱛᱮᱧ ᱩᱴᱷᱟᱹᱣᱮᱫᱼᱟ᱾ ᱦᱟᱱᱛᱮᱭᱟ, ᱪᱟᱞᱟᱜ ᱵᱤᱱ᱾ ᱞᱟᱭᱤᱵᱷ᱾ ᱞᱟᱭᱤᱵᱷ ᱫᱚ ᱪᱮᱫ? ᱛᱚᱵᱮ ᱦᱤᱡᱩᱜ ᱵᱤᱱ, ᱞᱟᱭᱤᱵᱷ᱾ ᱦᱟᱭ ᱜᱟᱛᱮ ᱠᱚ, ᱱᱤᱛᱚᱜ ᱯᱮ ᱧᱮᱞ ᱫᱟᱲᱮᱭᱟᱞᱤᱧ ᱠᱟᱱᱟ, ᱦᱟᱛᱚᱢ ᱛᱟᱹᱞᱤᱧ ᱱᱤᱛᱚᱜ ᱫᱚᱞᱤᱧ ᱡᱚᱴᱟᱣ ᱟᱠᱟᱱᱟ, ᱥᱟᱦᱟᱱ ᱟᱹᱜᱩ ᱞᱤᱧ ᱪᱟᱞᱟᱜ ᱠᱟᱱᱟ ᱱᱟᱦᱟᱜ᱾ ᱚᱠᱟᱨᱮ ᱱᱟᱦᱟᱜ ᱤᱧ ᱠᱩᱢᱟᱹᱝ, ᱦᱳᱭ, ᱚᱠᱟᱨᱮ ᱤᱧ ᱠᱩᱢᱟᱹᱝ ᱫᱟᱨᱮ ᱥᱮ ᱪᱮᱫ ᱢᱟᱜ ᱵᱷᱤᱸᱫᱟᱹᱲ ᱠᱟᱜ ᱢᱮᱭᱟ? ᱦᱳᱭ, ᱜᱮᱫ ᱵᱷᱤᱸᱫᱟᱹᱲ ᱠᱟᱜ ᱥᱮ ᱢᱟᱜ ᱵᱷᱤᱸᱫᱟᱹᱲ ᱠᱟᱜ ᱠᱟᱛᱷᱟ, ᱱᱚᱰᱮ ᱜᱮ ᱱᱟᱦᱟᱜ ᱞᱤᱧ ᱪᱟᱞᱟᱜ ᱠᱟᱱᱟ ᱥᱟᱠᱨᱟᱛ ᱵᱟᱠᱷᱨᱟ᱾ ᱱᱚᱛᱮ ᱫᱚᱞᱟᱝ ᱪᱟᱞᱟᱜᱼᱟ, ᱦᱟᱱᱟ ᱵᱟᱲᱜᱮ ᱞᱟᱝ ᱪᱟᱞᱟᱜᱼᱟ᱾ ᱚᱠᱟ ᱵᱟᱲᱜᱮ? ᱦᱟᱱᱮ ᱯᱩᱨᱟᱹ ᱦᱟᱱᱛᱮᱱᱟᱜ? ᱢᱩᱪᱟᱹᱫ ᱵᱟᱲᱜᱮ᱾ ᱯᱩᱨᱟᱹ ᱢᱩᱪᱟᱹᱫ ᱵᱟᱲᱜᱮ᱾ ᱟᱫᱚ ᱴᱨᱟᱠᱴᱚᱨ ᱜᱟᱹᱰᱤ ᱠᱚᱲᱟ ᱠᱚᱞᱟᱝ ᱧᱮᱞ ᱛᱚᱨᱟ ᱠᱚᱣᱟ᱾ ᱟᱪᱪᱷᱟ, ᱴᱷᱤᱠ ᱜᱮᱭᱟ ᱛᱚᱵᱮ᱾ ᱵᱟᱹᱫᱽ ᱠᱚᱨᱮ ᱜᱮᱞᱮ ᱫᱟᱞ ᱵᱟᱲᱟ ᱦᱚᱪᱚ ᱠᱟᱜᱼᱟ ᱥᱮ ᱴᱷᱮᱥᱚᱨ ᱦᱚᱪᱚ ᱠᱟᱜᱼᱟ ᱞᱮ᱾ ᱟᱫᱚ ᱴᱨᱟᱠᱴᱚᱨ ᱛᱮᱞᱮ ᱤᱫᱤᱭᱟ, ᱠᱷᱟᱹᱞᱤ ᱦᱩᱲᱩ ᱢᱚᱛᱚ ᱞᱮ ᱤᱫᱤᱭᱟ, ᱵᱩᱥᱩᱵ ᱠᱚᱫᱚ ᱜᱚᱴᱟ ᱵᱟᱹᱫᱽ ᱨᱮᱜᱮ ᱞᱮ ᱵᱟᱹᱜᱤ ᱵᱟᱲᱟ ᱦᱚᱴᱚᱣᱟᱜᱼᱟ᱾ ᱚᱱᱟ ᱫᱚ ᱫᱷᱤᱱᱟᱹᱝ ᱱᱟᱦᱟᱜ ᱞᱮ ᱟᱛᱟᱨᱟ᱾ ᱮ ᱵᱟᱵᱟ ᱨᱮ᱾ ᱱᱚᱜᱼᱚᱭ ᱵᱚᱭᱦᱟ, ᱱᱚᱜᱼᱚᱭ ᱱᱤᱡ ᱥᱟᱦᱟᱱ ᱫᱚ ᱱᱚᱰᱮ ᱯᱩᱸᱡᱤ ᱠᱟᱱᱟ᱾ ᱱᱚᱜᱼᱚᱭ ᱟᱞᱮ ᱯᱟᱨᱟ ᱢᱤᱫ ᱫᱤᱱ ᱢᱤᱫᱴᱟᱝ ᱵᱷᱤᱰᱤᱭᱳ ᱨᱤᱧ ᱞᱟᱹᱭ ᱞᱮᱫ ᱛᱟᱦᱮᱱ, ᱟᱞᱮ ᱫᱚ ᱢᱟᱫ ᱛᱟᱞᱮ ᱫᱚ, ᱢᱟᱫ ᱛᱮᱜᱮ ᱚᱲᱟᱜ ᱞᱮ ᱵᱮᱱᱟᱣᱟ, ᱢᱟᱫ ᱛᱮᱜᱮ ᱞᱮ ᱥᱟᱦᱟᱱᱟ, ᱢᱟᱫ ᱨᱮᱱᱟᱜ ᱜᱮ ᱯᱟᱨᱠᱚᱢ ᱦᱚᱸᱞᱮ ᱵᱮᱱᱟᱣᱟ, ᱢᱟᱫ ᱛᱮᱜᱮ ᱞᱮ ᱡᱷᱟᱹᱱᱴᱤᱭᱟ, ᱡᱮᱛᱮᱭᱟᱜ ᱜᱮ ᱢᱟᱫ ᱨᱮᱜᱮ᱾ ᱱᱚᱰᱮ ᱚᱱᱮ ᱵᱟᱵᱮᱨ ᱫᱚ ᱱᱟᱦᱟᱜ ᱮ ᱟᱴᱮᱫ ᱟᱠᱟᱜᱼᱟ᱾ ᱟᱨ ᱱᱚᱜᱼᱚ ᱱᱚᱰᱮ ᱱᱟᱦᱟᱜ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱥᱟᱦᱟᱱ ᱠᱟᱱᱟ ᱵᱷᱟᱹᱭ, ᱜᱷᱟᱥ ᱠᱚᱫᱚ ᱟᱞᱚᱯᱮ ᱫᱚᱥᱟ, ᱥᱟᱦᱟᱱ ᱠᱟᱱᱟ᱾ ᱛᱚᱵᱮ ᱵᱚᱭᱦᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱫᱼᱟ᱾ ᱦᱳᱭ ᱪᱮ, ᱵᱷᱤᱰᱤᱭᱳ ᱟᱨ ᱫᱚ ᱥᱟᱱᱟᱢ ᱠᱚᱜᱮ ᱡᱚᱦᱟᱨ᱾